ᱫᱩᱞᱟᱹᱲᱟᱱ ᱜᱟᱛᱮ ᱠᱚ, ᱤᱧ ᱜᱮ ᱡᱤᱭᱟᱹᱲ ᱟᱨ ᱟᱯᱮ ᱯᱮ ᱧᱮᱞ ᱮᱫᱟ ᱡᱤᱭᱟᱹᱲ ᱚᱯᱷᱤᱥᱤᱭᱟᱞ᱾ ᱜᱟᱛᱮ ᱠᱚ, ᱦᱚᱞᱟ ᱢᱟ ᱵᱟᱝᱞᱟ ᱵᱚᱱᱫ ᱛᱟᱦᱮᱸ ᱠᱟᱱᱟ, ᱚᱱᱟ ᱢᱟ ᱥᱟᱱᱟᱢ ᱠᱚᱜᱮ ᱵᱚᱱ ᱧᱮᱞ ᱵᱟᱲᱟ ᱟᱠᱟᱫᱟ᱾ ᱥᱟᱱᱟᱢ ᱵᱷᱤᱰᱤᱭᱳ ᱠᱚᱜᱮ ᱴᱤᱵᱷᱤ ᱨᱮ, ᱠᱷᱚᱵᱚᱨ ᱠᱟᱜᱚᱡᱽ ᱨᱮ, ᱥᱳᱥᱟᱞ ᱢᱤᱰᱤᱭᱟ ᱨᱮ ᱱᱚᱣᱟ ᱠᱚᱨᱮᱱᱟᱜ ᱪᱤᱛᱟᱹᱨ ᱠᱚᱢᱟ ᱥᱟᱱᱟᱢ ᱠᱚᱜᱮ ᱵᱚᱱ ᱧᱮᱞ ᱟᱠᱟᱫᱟ᱾ ᱵᱚᱱᱫ ᱨᱮᱱᱟᱜ ᱠᱟᱨᱚᱱ ᱫᱚ ᱛᱟᱦᱮᱸ ᱠᱟᱱᱟ ᱚᱱᱚᱭᱛᱤᱠ ᱵᱷᱟᱵᱽᱛᱮ ᱠᱩᱲᱢᱤ ᱠᱚ ᱮᱥᱴᱤᱜ ᱠᱟᱱᱟ, ᱡᱟᱦᱟᱸ ᱫᱚ ᱥᱚᱝᱵᱤᱫᱷᱟᱱ ᱵᱤᱨᱳᱫᱷᱤ᱾ United Front of Adivasi Organisation West Bengal ᱯᱚᱱᱚᱛ 24ᱴᱤ ᱥᱚᱝᱜᱚᱴᱷᱚᱱ ᱦᱚᱞᱟ ᱵᱮᱝᱜᱚᱞ ᱨᱮ ᱰᱟᱦᱟᱨ ᱨᱮᱠᱚ ᱟᱬᱜᱚ ᱞᱮᱱᱟ᱾ ᱰᱟᱦᱟᱨ ᱡᱟᱸᱜᱮ, ᱵᱟᱭᱤᱠ ᱨᱮᱞᱤ, ᱚᱱᱟ ᱥᱟᱶᱛᱮ ᱡᱟᱦᱟᱸ ᱠᱚᱨᱮ ᱫᱚᱠᱟᱱ ᱯᱟᱴ ᱠᱷᱩᱞᱟᱹᱣ ᱛᱟᱦᱮᱸ ᱠᱟᱱᱟ, ᱚᱱᱟ ᱠᱚᱦᱚᱸ ᱵᱚᱱᱫᱚ ᱦᱚᱪᱚ ᱦᱩᱭ ᱞᱮᱱᱟ᱾ ᱚᱱᱠᱟᱜᱮ ᱵᱟᱭᱤᱠ ᱨᱮᱞᱤ ᱠᱟᱛᱮ ᱡᱷᱟᱲᱜᱨᱟᱢ ᱨᱮᱱᱟᱜ ᱢᱟᱱᱤᱠ ᱯᱟᱴ ᱨᱮ ᱟᱵᱚᱨᱮᱱ ᱠᱚ ᱥᱟᱞᱟᱜ ᱠᱩᱲᱢᱤ ᱠᱚᱠᱚ ᱴᱷᱚᱯᱚᱠᱟᱣ ᱮᱱᱟ᱾ ᱠᱩᱲᱢᱤ ᱠᱚ ᱯᱩᱞᱤᱥ ᱥᱟᱞᱟᱜ ᱠᱚ ᱫᱷᱟᱠᱠᱟ ᱫᱷᱟᱹᱠᱠᱤ ᱠᱟᱱᱟ᱾ ᱪᱚᱞᱚ ᱛᱟᱦᱚᱞᱮ ᱚᱱᱟ ᱵᱷᱤᱰᱤᱭᱳ ᱯᱳᱭᱞᱳ ᱵᱚᱱ ᱧᱮᱞ ᱞᱮᱜᱮ, ᱛᱟᱨᱯᱚᱨᱮ ᱟᱨᱦᱚᱸᱧ ᱦᱤᱡᱩᱜ ᱠᱟᱱᱟ᱾ কিসের বন্ধ? কিসের বন্ধ ভাই? কুর্মীদের বিরোধ করবে আর কুর্মীরা বন্ধ করবে, সাপোর্ট করবে, এটা হয়? কুর্মীর দোকান খোল। আমরা বেরোবো এখন, কুর্মী দোকান খোলা করাবো। মাহাতোটাকে চিনে না কেমন? তো মাহাতোকে ইহা দেখাচ্ছে। এক খাদিয়ে সাফা করে দিব। গদরা জানিস না, গদরা কি জিনিস? ᱱᱚᱣᱟ ᱵᱷᱤᱰᱤᱭᱳ ᱢᱟ ᱥᱟᱱᱟᱢ ᱠᱚᱜᱮ ᱯᱮ ᱧᱮᱞ ᱠᱮᱫᱟ, ᱧᱮᱞ ᱠᱮᱫ ᱛᱟᱵᱚᱱᱟ᱾ ᱜᱟᱛᱮ ᱠᱚ, ᱱᱚᱰᱮ ᱠᱤᱪᱷᱩ ᱜᱟᱱ ᱠᱩᱠᱞᱤ ᱫᱚ ᱛᱟᱦᱮᱱ ᱠᱟᱱ ᱜᱮᱭᱟ᱾ ᱱᱩᱠᱩ ᱠᱩᱲᱵᱤ ᱵᱮᱠᱛᱤ ᱟᱠᱨᱚᱢᱚᱱ ᱠᱚ ᱮᱛᱚᱦᱚᱵ ᱠᱮᱫᱟ, ᱡᱟᱦᱟᱸ ᱫᱚ ᱟᱹᱰᱤ ᱢᱟᱨᱟᱝ ᱵᱟᱝ ᱴᱷᱤᱠ ᱠᱟᱹᱢᱤ ᱠᱟᱱᱟ᱾ ᱮᱢᱱᱤ ᱛᱮᱜᱮ ᱚᱱᱚᱭᱛᱤᱠ ᱵᱷᱟᱵᱽ ᱛᱮᱠᱚ ᱮᱥᱴᱤ ᱞᱟᱹᱜᱤᱫᱚᱜ ᱠᱟᱱᱟ, ᱟᱨᱦᱚᱸ ᱵᱚᱱᱫ ᱦᱚᱸ ᱵᱟᱝ ᱠᱚ ᱠᱚᱨᱟᱣ ᱮᱫᱟ ᱥᱮ ᱵᱟᱝ ᱠᱚ ᱢᱟᱱᱟᱣ ᱦᱚᱪᱚ ᱟᱹᱱᱤᱡ ᱠᱟᱱᱟ᱾ ᱱᱩᱠᱩ ᱠᱩᱲᱵᱤ ᱫᱚᱠᱚ ᱦᱩᱭᱩᱜ ᱠᱟᱱᱟ ᱜᱚᱴᱟ ᱵᱷᱟᱨᱚᱛ ᱵᱚᱨᱥᱚ ᱨᱮ ᱡᱷᱚᱛᱚᱢ ᱠᱷᱚᱱᱟᱜ ᱢᱟᱨᱟᱝ ᱥᱩᱵᱤᱫᱷᱟ ᱵᱷᱳᱜᱤ ᱥᱨᱮᱱᱤ ᱠᱟᱱᱟ ᱠᱚ᱾ ᱠᱩᱲᱵᱤ ᱫᱚᱠᱚ ᱦᱩᱭᱩᱜ ᱠᱟᱱᱟ ᱪᱟᱥ ᱜᱟᱛᱟᱠ ᱨᱮᱱ ᱠᱟᱱᱟ ᱠᱚ, ᱡᱟᱦᱟᱸ ᱫᱚ ᱵᱤᱜᱷᱟᱹ ᱵᱤᱜᱷᱟᱹ ᱦᱟᱥᱟ ᱨᱮᱱ ᱢᱟᱹᱞᱤᱠ ᱠᱟᱱᱟ ᱠᱚ᱾ ᱥᱟᱢᱟᱡᱤᱠ ᱚᱵᱚᱥᱛᱷᱟ ᱨᱮᱦᱚᱸ ᱟᱞᱟᱜᱽ ᱟᱞᱟᱜᱽ ᱴᱷᱟᱶ ᱨᱮ ᱟᱞᱟᱜᱽ ᱟᱞᱟᱜᱽ ᱥᱩᱵᱤᱫᱷᱟ ᱠᱚ ᱡᱚᱢ ᱮᱫᱟ, ᱯᱷᱟᱭᱫᱟ ᱠᱚ ᱞᱩᱴᱟᱹᱣ ᱮᱫᱟ᱾ ᱱᱩᱠᱩ ᱫᱚ ᱟᱹᱰᱤ ᱨᱚᱠᱚᱢ ᱯᱚᱫᱚᱵᱤ ᱠᱚ ᱵᱮᱵᱚᱦᱟᱨᱟ, ᱡᱮᱞᱮᱠᱟ ᱯᱮᱴᱮᱞ, ᱵᱚᱨᱢᱟ, ᱠᱟᱴᱤᱭᱟᱨ, ᱢᱟᱭᱥᱳᱣᱟᱨ, ᱢᱟᱦᱟᱛᱚ, ᱥᱤᱱᱦᱟ, ᱯᱨᱚᱫᱷᱟᱱ, ᱵᱟᱜᱷᱮᱞ, ᱯᱚᱛᱤᱫᱟᱨ, ᱠᱩᱲᱵᱤ, ᱠᱩᱢᱟᱨ, ᱠᱚᱱᱚᱡᱤᱭᱟ, ᱪᱚᱠᱨᱚᱫᱷᱚᱨ, ᱱᱤᱨᱚᱧᱡᱚᱱ, ᱯᱟᱴᱳᱣᱟᱨ ᱤᱛᱛᱟᱫᱤ᱾ ᱱᱚᱝᱠᱟᱱ ᱯᱚᱫᱚᱵᱤ ᱨᱮᱱᱟᱜ ᱯᱚᱨᱤᱪᱚᱭ ᱫᱚ ᱮᱴᱟᱜ ᱠᱚ ᱢᱩᱫᱽ ᱨᱮᱫᱚ ᱵᱟᱝ ᱧᱮᱞᱚᱜᱼᱟ᱾ ᱱᱚᱣᱟ ᱠᱚ ᱢᱩᱫᱽᱨᱮ ᱮᱴᱟᱜ ᱮᱴᱟᱜ ᱠᱟᱥᱴ ᱨᱮᱱ ᱦᱚᱲ ᱠᱚᱦᱚᱸ ᱠᱚ ᱵᱮᱵᱚᱦᱟᱨ ᱜᱮᱭᱟ᱾ ᱟᱵᱟᱨ ᱟᱹᱰᱤ ᱚᱠᱛᱚ ᱨᱮ ᱧᱮᱞᱚᱜᱼᱟ, ᱟᱢᱫᱟ ᱠᱩᱲᱵᱤ ᱫᱚ ᱯᱚᱫᱚᱵᱤ ᱵᱟᱠᱚ ᱵᱮᱵᱚᱦᱟᱨᱟ᱾ ᱠᱩᱲᱵᱤ ᱫᱚ ᱡᱟᱹᱥᱛᱤ ᱠᱟᱭᱛᱮ ᱠᱚ ᱧᱮᱞᱚᱜᱼᱟ ᱩᱛᱛᱚᱨ ᱯᱨᱚᱫᱮᱥ, ᱵᱤᱦᱟᱨ, ᱩᱲᱤᱥᱥᱟ, ᱢᱚᱫᱽᱫᱷᱚ ᱯᱨᱚᱫᱮᱥ, ᱢᱚᱦᱟᱨᱟᱥᱴᱨᱚ, ᱜᱳᱣᱟ, ᱜᱩᱡᱽᱨᱟᱴ, ᱪᱷᱚᱛᱛᱤᱥᱜᱚᱲ, ᱵᱮᱝᱜᱚᱞ, ᱡᱷᱟᱲᱠᱷᱚᱸᱰ ᱨᱮᱠᱚ ᱛᱟᱦᱮᱱᱟ᱾ ᱵᱤᱦᱟᱨ ᱨᱤᱱᱤᱡ CM Nitish Kumar ᱟᱨ ᱪᱷᱚᱛᱛᱤᱥᱜᱚᱲ ᱨᱤᱱᱤᱡ CM Bhupesh ᱵᱟᱜᱷᱮᱞ ᱦᱩᱭᱩᱜ ᱠᱟᱱᱟ ᱠᱤᱱ ᱠᱩᱲᱢᱤ ᱡᱟᱹᱛᱤ ᱨᱮᱱ ᱦᱚᱲ᱾ ᱱᱩᱠᱩ ᱠᱩᱲᱵᱤ ᱡᱟᱹᱛᱤᱭᱟᱜ ᱥᱚᱢᱟᱡᱽ ᱨᱮ ᱥᱛᱷᱟᱱ ᱚᱠᱟ ᱞᱮᱠᱟ ᱛᱟᱠᱚ? ᱵᱮᱥᱤᱨ ᱵᱷᱟᱜᱽ ᱠᱩᱲᱵᱤ ᱜᱮ OBC ᱵᱟᱝᱠᱷᱟᱱ ᱡᱟᱹᱛᱤ ᱨᱮᱱ ᱦᱚᱲ᱾ ᱱᱩᱠᱤᱱ ᱥᱮ ᱱᱩᱠᱩ ᱠᱩᱲᱵᱤ ᱡᱟᱹᱛᱤᱭᱟᱜ ᱥᱚᱢᱟᱡᱽ ᱨᱮ ᱥᱛᱷᱟᱱ ᱚᱠᱟ ᱴᱷᱮᱱ ᱛᱟᱠᱚ? ᱵᱮᱥᱤᱨ ᱵᱷᱟᱜᱽ ᱠᱩᱲᱵᱤ ᱜᱮ OBC ᱵᱟᱝᱠᱷᱟᱱ ᱟᱫᱟᱨᱥ ᱵᱮᱠᱣᱟᱨᱰ ᱠᱞᱟᱥ ᱠᱟᱱᱟ ᱠᱚ᱾ ᱞᱮᱠᱟ ᱜᱩᱡᱽᱨᱟᱴ ᱨᱮᱱ ᱠᱩᱲᱵᱤ ᱠᱚ ᱯᱚᱴᱮᱞ ᱠᱚᱫᱚ ᱡᱮᱱᱟᱨᱮᱞ ᱠᱮᱴᱟᱜᱚᱨᱤ OBC reservation ᱞᱟᱹᱜᱤᱫ ᱠᱚ ᱰᱤᱢᱟᱱᱰ ᱮᱫᱟ, ᱟᱵᱟᱨ ᱱᱚᱛᱮ ᱵᱮᱝᱜᱚᱞ, ᱩᱲᱤᱥᱥᱟ, ᱡᱷᱟᱲᱠᱷᱚᱸᱰ ᱨᱮᱱ ᱠᱩᱲᱵᱤ ᱫᱚ ST ᱞᱟᱹᱜᱤᱫ ᱠᱚ ᱰᱤᱢᱟᱱᱰ ᱮᱫᱟ᱾ ᱥᱚᱨᱠᱟᱨ ᱪᱟᱞᱟᱣ ᱨᱮ ᱠᱩᱲᱵᱤ ᱠᱚᱣᱟᱜ ᱚᱠᱟ ᱞᱮᱠᱟ ᱯᱨᱚᱛᱤᱱᱤᱫᱷᱤᱛᱛᱚ? 2018 ᱥᱟᱞ ᱨᱮ ᱡᱟᱛᱤᱭᱚ G Rohini commission ᱟᱫᱟᱨ ᱵᱮᱠᱣᱟᱨᱰ ᱠᱞᱟᱥ ᱠᱚ ᱥᱨᱮᱱᱤ ᱵᱤᱵᱷᱚᱠᱛᱚ ᱞᱟᱹᱜᱤᱫ ᱵᱮᱱᱟᱣ ᱞᱮᱱᱟ᱾ ᱚᱱᱟ ᱠᱚᱢᱤᱴᱤ ᱞᱟᱹᱭ ᱠᱮᱫᱟ ᱞᱟᱥᱴ 5 ᱤᱭᱟᱨ ᱨᱮ ᱥᱮ 5 ᱵᱚᱪᱷᱚᱨ ᱨᱮ 1.3 ᱞᱮᱠᱥ ᱜᱚᱵᱷᱚᱨᱱᱢᱮᱱᱴ ᱡᱚᱵ OBC ᱠᱚ ᱧᱟᱢ ᱟᱠᱟᱫᱟ᱾ ᱱᱚᱣᱟ ᱪᱷᱟᱲᱟ ᱦᱚᱸ 3 ᱵᱚᱪᱷᱚᱨ ᱚᱱᱛᱚᱨ OBC ᱯᱟᱹᱴᱷᱩᱣᱟᱹ ᱠᱚ ᱥᱚᱨᱠᱟᱨᱤ ᱤᱭᱩᱱᱤᱵᱷᱟᱨᱥᱤᱴᱤ ᱨᱮ IIT, IIM, NIT, AIIMS ᱨᱮ ᱯᱨᱚᱪᱩᱨ ᱥᱚᱝᱠᱷᱚᱠ ᱮᱰᱢᱤᱥᱚᱱ ᱠᱚ ᱧᱟᱢ ᱟᱠᱟᱫᱟ᱾ ᱱᱚᱣᱟ ᱨᱤᱯᱳᱨᱴ ᱟᱨᱦᱚᱸᱭ ᱞᱟᱹᱭᱫᱟ, ᱱᱚᱣᱟ ᱞᱟᱵᱷ ᱵᱮᱥᱤᱨ ᱵᱷᱟᱜᱽ ᱜᱮ ᱡᱟᱫᱚᱵ, ᱠᱩᱲᱵᱤ, ᱨᱟᱡᱚᱥᱛᱷᱟᱱ ᱴᱨᱟᱭᱤᱵᱽ ᱠᱚᱜᱮ ᱠᱚ ᱧᱟᱢ ᱟᱠᱟᱫᱟ᱾ UP ᱥᱟᱶᱛᱮ ᱵᱤᱦᱟᱨ ᱨᱮᱱ ᱠᱩᱲᱵᱤ ᱠᱚ ᱢᱮᱰᱤᱠᱮᱞ ᱠᱚᱞᱮᱡᱽ, AIS, IPS ᱨᱮᱠᱚ ᱡᱚᱭᱮᱱ ᱟᱠᱟᱫᱟ᱾ ᱵᱤᱦᱟᱨ, ᱩᱲᱤᱥᱥᱟ, UP, Maharashtra, Chhattisgarh ᱱᱚᱰᱮᱱ ᱠᱚ ᱠᱩᱲᱵᱤ ᱫᱚ ᱡᱟᱹᱥᱛᱤ ᱠᱟᱭᱛᱮ ᱨᱟᱡᱽᱟᱹᱨᱤ ᱨᱮ ᱯᱨᱚᱛᱤᱱᱤᱫᱷᱤᱛᱛᱚ ᱠᱚ ᱠᱚᱨᱟᱣ ᱮᱫᱟ᱾ ᱯᱷᱩᱨᱜᱟᱹᱞ ᱞᱟᱦᱟ ᱠᱷᱚᱱᱟᱜ ᱜᱮ ᱨᱟᱡᱽᱟᱹᱨᱤ ᱫᱚᱞ ᱛᱨᱤᱵᱮᱱᱤ ᱥᱚᱝᱜᱷᱚ ᱠᱩᱲᱢᱤ ᱢᱤᱫ ᱦᱚᱲ ᱡᱟᱫᱚᱵ ᱟᱨ ᱢᱤᱫᱴᱟᱝ ᱠᱩᱲᱵᱤ ᱠᱚ ᱵᱮᱱᱟᱣ ᱠᱮᱫᱟ, ᱡᱟᱦᱟᱸ ᱫᱚ 1937 ᱥᱟᱞ ᱨᱮ ᱨᱟᱡᱽᱟᱹᱨᱤ ᱢᱚᱧᱪᱚ ᱨᱮᱠᱚ ᱞᱟᱹᱲᱦᱟᱹᱭ ᱞᱮᱫᱟ᱾ ᱱᱚᱣᱟ ᱨᱤᱱᱤᱡ ᱯᱨᱚᱛᱤᱥᱴᱷᱟᱛᱟ ᱥᱤᱵ ᱯᱩᱡᱟ ᱥᱤᱝ ᱟᱜ ᱟᱠᱚ ᱡᱟᱹᱛᱤ ᱢᱩᱫᱽᱨᱮ ᱟᱹᱰᱤ ᱜᱮᱠᱚ ᱠᱩᱥᱤ ᱠᱮᱭᱟ ᱢᱮᱱᱛᱮ ᱵᱟᱰᱟᱭ ᱧᱟᱢᱚᱜᱼᱟ, ᱥᱚᱢᱚᱨᱛᱷᱚᱱ ᱠᱚ ᱮᱢ ᱠᱮᱫᱟ᱾ ᱱᱚᱣᱟ ᱪᱷᱟᱰᱟ ᱦᱚᱸ ᱵᱤᱦᱟᱨ, ᱡᱷᱟᱲᱠᱷᱚᱸᱰ ᱯᱨᱟᱠᱛᱚᱱ ᱜᱚᱵᱷᱚᱨᱱᱚᱨ ᱥᱤᱫᱽᱫᱮᱥᱣᱚᱨ ᱯᱨᱚᱥᱟᱫᱽ ᱮᱵᱚᱝ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱯᱨᱚᱛᱤᱥᱴᱷᱟᱛᱟ ᱵᱤᱱᱳᱫ ᱵᱤᱦᱟᱨᱤ ᱢᱟᱦᱟᱛᱚ ᱠᱤᱱ ᱠᱩᱲᱵᱤ ᱠᱤᱱ ᱛᱟᱦᱮᱸ ᱠᱟᱱᱟ᱾ ᱥᱚᱛᱤᱥ ᱯᱨᱚᱥᱟᱫᱽ ᱥᱤᱝ ᱵᱤᱦᱟᱨ ᱨᱮ ᱯᱟᱹᱭᱞᱟᱹ ᱠᱩᱲᱵᱤ CM ᱮ ᱵᱮᱱᱟᱣ ᱞᱮᱱᱟ 1968 ᱥᱟᱞ ᱨᱮ᱾ ᱚᱱᱟ ᱠᱷᱚᱱ ᱟᱹᱰᱤ ᱥᱮᱨᱢᱟ ᱯᱚᱨᱮ ᱦᱮᱡ ᱮᱱᱟᱭ ᱱᱤᱛᱤᱥ ᱠᱩᱢᱟᱨ, ᱠᱩᱲᱵᱤ ᱱᱮᱛᱟ ᱟᱜ ᱥᱟᱥᱚᱱ᱾ ᱵᱚᱨᱛᱚᱢᱟᱱ ᱨᱮ ᱯᱨᱟᱭ 41 ᱡᱚᱱ ᱠᱩᱲᱵᱤ ᱱᱮᱛᱟ UP ᱵᱤᱫᱷᱟᱱ ᱥᱚᱵᱷᱟ ᱨᱮ ᱢᱮᱱᱟᱜ ᱠᱚᱣᱟ᱾ 2017 ᱥᱟᱞ ᱨᱮ ᱩᱱᱠᱩᱣᱟᱜ ᱥᱚᱝᱠᱷᱟ ᱛᱟᱦᱮᱸ ᱠᱟᱱᱟ 37᱾ ᱠᱩᱲᱵᱤ ᱱᱮᱛᱟ ᱠᱚᱫᱚ ᱥᱚᱢᱟᱡᱽᱵᱟᱫᱤ ᱯᱟᱨᱴᱤ ᱥᱟᱞᱟᱜ ᱢᱮᱥᱟ ᱠᱟᱛᱮ ᱤᱞᱮᱠᱥᱚᱱ ᱨᱮᱠᱚ ᱞᱟᱹᱲᱦᱟᱹᱭᱟ᱾ ᱥᱟᱶᱛᱮ ᱡᱳᱜᱤ ᱥᱚᱨᱠᱟᱨ ᱨᱮᱱᱟᱜ ᱯᱮᱭᱟ ᱢᱚᱱᱛᱨᱤ ᱠᱚ ᱤᱞᱮᱠᱥᱚᱱ ᱨᱮᱠᱚ ᱦᱟᱨᱟᱣ ᱞᱮᱫ ᱠᱚᱣᱟ᱾ ᱨᱟᱡᱽᱱᱟᱛᱷ ᱥᱤᱝ ᱟᱜ ᱵᱮᱱᱟᱣ ᱥᱳᱥᱟᱞ ᱡᱟᱥᱴᱤᱥ ᱠᱚᱢᱤᱴᱤ ᱨᱮᱱᱟᱜ ᱨᱤᱯᱳᱨᱴ ᱨᱮᱠᱚ ᱞᱟᱹᱭ ᱠᱟᱫᱟ, ᱤᱭᱩᱯᱤ ᱨᱮᱱᱟᱜ ᱴᱳᱴᱟᱞ ᱯᱚᱯᱩᱞᱮᱥᱚᱱ ᱨᱮᱱᱟᱜ 43 ᱜᱮᱠᱚ ᱦᱩᱭᱩᱜ ᱠᱟᱱᱟ ᱳᱵᱤᱥᱤ᱾ ᱚᱱᱟ ᱢᱩᱫᱽᱨᱮ 19% ᱦᱩᱭᱩᱜ ᱠᱟᱱᱟ ᱠᱚ ᱡᱟᱫᱚᱵ ᱟᱨ 7% ᱦᱩᱭᱩᱜ ᱠᱟᱱᱟ ᱠᱚ ᱠᱩᱲᱵᱤ᱾ ᱩᱛᱛᱚᱨ ᱵᱷᱟᱨᱚᱛ ᱨᱮᱫᱚ ᱡᱚᱛᱷᱮᱥᱴᱚ ᱜᱮᱠᱚ ᱫᱟᱲᱮ ᱜᱮᱭᱟ, ᱛᱚᱵᱮ ᱠᱷᱟᱱ ᱨᱟᱡᱽᱟᱹᱨᱤ ᱨᱮᱠᱚ ᱥᱮᱞᱮᱫ ᱢᱮᱱᱟᱜ ᱠᱚᱣᱟ ᱟᱢᱫᱟ ᱜᱮ᱾ ᱚᱱᱟᱛᱮ ᱱᱩᱠᱩ ᱠᱩᱲᱵᱤ ᱫᱚ ᱮᱥᱴᱤ ᱨᱮᱱᱟᱜ ᱢᱚᱨᱡᱟᱫᱟ ᱮᱢ ᱫᱚ ᱴᱷᱤᱠ ᱵᱟᱝ ᱦᱩᱭᱩᱜᱼᱟ᱾ ᱱᱚᱣᱟ ᱢᱚᱨᱡᱟᱫᱟ ᱧᱟᱢ ᱨᱮᱱᱟᱜ ᱚᱫᱷᱤᱠᱟᱨᱤ ᱫᱚ ᱩᱱᱠᱩ ᱜᱮ ᱠᱟᱱᱟ ᱠᱚ, ᱡᱟᱦᱟᱸᱭ ᱫᱚ ᱥᱚᱢᱟᱡᱽ ᱨᱮᱱ ᱞᱟᱛᱟᱨ ᱜᱟᱛᱟᱠ ᱨᱮᱱ ᱢᱟᱹᱱᱢᱤ ᱠᱟᱱᱟ ᱠᱚ, ᱩᱱᱠᱩ ᱜᱮᱠᱚ ᱱᱚᱣᱟ ᱫᱚᱠᱚ ᱧᱟᱢᱟ᱾ ᱥᱟᱱᱟᱢ ᱠᱚᱜᱮ ᱱᱩᱠᱩ ᱠᱩᱲᱵᱤᱭᱟᱜ ᱥᱴᱮᱴᱟᱥ ᱢᱟᱯᱮ ᱧᱮᱞ ᱠᱮᱫ ᱛᱟᱠᱚᱣᱟ᱾ ᱱᱩᱠᱩᱣᱟᱜ ᱠᱤ ᱨᱤᱡᱟᱨᱵᱷᱮᱥᱚᱱ ᱨᱮᱱᱟᱜ ᱠᱳᱱᱳ ᱞᱟᱹᱠᱛᱤ ᱢᱮᱱᱟᱜᱼᱟ ᱢᱮᱱᱛᱮ ᱯᱮ ᱢᱚᱱᱮᱭᱮᱫᱟ? ᱤᱧᱟᱹᱜ ᱢᱚᱱᱮ ᱛᱮᱫᱚ ᱞᱟᱹᱭᱫᱟ ᱱᱩᱠᱩᱣᱟᱜ ᱫᱚ ᱠᱳᱱᱳ ᱨᱤᱡᱟᱨᱵᱷᱮᱥᱚᱱ ᱨᱮᱱᱟᱜ ᱠᱳᱱᱳ ᱞᱟᱹᱠᱛᱤ ᱜᱮ ᱵᱟᱹᱱᱩᱜᱼᱟ᱾ ᱱᱩᱠᱩ ᱫᱚ ᱦᱩᱭᱩᱜ ᱠᱟᱱᱟ ᱠᱚ ᱱᱚᱜᱼᱚ ᱱᱚᱝᱠᱟᱱ ᱢᱤᱫᱴᱟᱝ ᱡᱟᱹᱛ, ᱡᱟᱦᱟᱸ ᱫᱚ ᱵᱟᱝᱞᱟ ᱛᱮ ᱵᱟᱠᱚ ᱞᱟᱹᱭᱟ ᱡᱮ ᱱᱤᱡᱮᱨ ᱱᱟᱠ ᱠᱮᱴᱮ ᱯᱚᱨᱮᱨ ᱡᱟᱛᱨᱟᱠᱮ ᱵᱷᱚᱝᱜᱚ ᱠᱚᱨᱟ᱾ ᱦᱚᱞᱟ ᱡᱟᱦᱟᱸ ᱴᱷᱟᱶ ᱠᱚᱨᱮ ᱵᱚᱱᱫ ᱵᱟᱠᱚ ᱠᱚᱨᱟᱣ ᱦᱚᱪᱚ ᱠᱟᱣᱫᱟ, ᱚᱱᱟ ᱴᱷᱟᱶ ᱠᱚᱨᱮ ᱯᱟᱹᱴᱷᱩᱣᱟᱹ ᱜᱟᱶᱛᱟ ᱠᱚ ᱢᱤᱪᱷᱤᱞ ᱠᱮᱫᱟ᱾ ᱪᱚᱞᱚ ᱛᱟᱦᱞᱮ ᱚᱱᱟ ᱵᱷᱤᱰᱤᱭᱳ ᱵᱚᱱ ᱧᱮᱞ ᱞᱮᱜᱮ᱾ ᱟᱹᱫᱤᱵᱟᱹᱥᱤ ᱠᱚ ᱱᱚᱣᱟ ᱵᱚᱱᱫ ᱵᱟᱠᱚ ᱠᱚᱨᱟᱣ ᱦᱚᱪᱚ ᱟᱠᱚ ᱠᱟᱱ ᱛᱟᱦᱮᱸᱫ᱾ ᱱᱚᱣᱟ ᱜᱮ ᱚᱱᱟ ᱢᱟᱱᱤᱠ ᱯᱟᱲᱟ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱩᱣᱟᱹᱱ ᱢᱟᱰᱣᱟ ᱨᱮᱱ ᱥᱚᱦᱮᱫ ᱠᱚ ᱛᱮᱦᱮᱧ ᱦᱮᱡ ᱠᱟᱛᱮ ᱢᱟᱱᱤᱠ ᱯᱟᱲᱟ ᱵᱟᱡᱟᱨ ᱨᱮᱞᱮ ᱢᱤᱪᱷᱤᱞ ᱮᱫᱟ᱾ ᱮᱵᱚᱝ ᱯᱨᱚᱛᱤᱴᱤ ᱫᱚᱠᱟᱱ ᱡᱟᱦᱟᱸ ᱛᱟᱦᱮᱸ ᱠᱟᱱᱟ, ᱡᱚᱛᱚ ᱞᱮ ᱵᱚᱱᱫᱚᱭᱮᱫᱟ᱾ ᱡᱟᱦᱟᱸᱭ ᱠᱚ ᱱᱚᱣᱟ ᱵᱚᱱᱫ ᱵᱟᱠᱚ ᱠᱚᱨᱟᱣ ᱦᱚᱪᱚ ᱞᱮᱫ ᱛᱟᱦᱮᱸᱫ, ᱩᱱᱠᱩ ᱠᱩᱲᱵᱤ ᱠᱚ, ᱫᱤᱠᱩ ᱠᱚ ᱦᱩᱸᱥᱤᱭᱟᱨ ᱞᱮ ᱡᱟᱱᱟᱣ ᱟᱠᱚ ᱠᱟᱱᱟ ᱱᱚᱣᱟ ᱢᱤᱪᱷᱤᱞ ᱠᱷᱚᱱ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱤᱛᱠᱟᱹᱨ᱾ ᱱᱚᱣᱟ ᱢᱟᱱᱤᱠ ᱯᱟᱲᱟ ᱠᱟᱱᱟ, ᱡᱟᱦᱟᱸ ᱨᱮ ᱟᱵᱚ ᱥᱟᱱᱛᱟᱲ ᱠᱚ ᱵᱟᱠᱚ ᱵᱚᱱᱫ ᱦᱚᱪᱚ ᱟᱠᱚ ᱠᱟᱱ ᱛᱟᱦᱮᱸᱫ, ᱟᱹᱫᱤᱵᱟᱹᱥᱤ ᱠᱚ ᱵᱟᱠᱚ ᱵᱚᱱᱫ ᱦᱚᱪᱚ ᱟᱠᱚ ᱠᱟᱱ ᱛᱟᱦᱮᱸᱫ᱾ ᱚᱱᱟ ᱢᱟᱱᱤᱠ ᱯᱟᱲᱟ ᱨᱮ ᱛᱮᱦᱮᱧ ᱟᱞᱮ ᱞᱮ ᱦᱮᱡ ᱟᱠᱟᱱᱟ᱾ ᱢᱤᱫᱴᱮᱱ ᱫᱚᱠᱟᱱ ᱦᱚᱸ ᱵᱟᱞᱮ ᱠᱷᱩᱞᱟᱹᱣ ᱦᱚᱪᱚ ᱟᱠᱚᱣᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱩᱣᱟᱹᱱ ᱢᱟᱰᱣᱟ ᱨᱮᱱ ᱥᱚᱦᱮᱫ ᱠᱚ ᱥᱮᱴᱮᱨ ᱠᱟᱛᱮ ᱱᱚᱰᱮ ᱢᱤᱪᱷᱤᱞ ᱠᱚ ᱠᱚᱨᱟᱣ ᱮᱫᱟ᱾ ᱮᱵᱚᱝ ᱩᱱᱠᱩ ᱡᱟᱦᱟᱸᱭ ᱠᱩᱲᱵᱤ, ᱡᱟᱦᱟᱸᱭ ᱫᱤᱠᱩ ᱟᱵᱚ ᱵᱟᱠᱚ ᱵᱚᱱᱫ ᱦᱚᱪᱚ ᱟᱵᱚ ᱛᱟᱦᱮᱸᱫ, ᱩᱱᱠᱩ ᱱᱚᱣᱟ ᱦᱩᱸᱥᱤᱭᱟᱨᱤ ᱵᱟᱲᱟᱭ ᱦᱚᱪᱚ ᱞᱟᱹᱜᱤᱫ ᱛᱮ ᱛᱮᱦᱮᱧ ᱱᱚᱣᱟ ᱢᱤᱪᱷᱤᱞ ᱠᱚ ᱠᱚᱨᱟᱣ ᱮᱫᱟ ᱢᱟᱱᱤᱠ ᱯᱟᱲᱟ᱾ ᱤᱭᱩᱱᱟᱭᱴᱮᱰ ᱯᱷᱳᱨᱟᱢ ᱡᱤᱛᱠᱟᱹᱨ, ᱡᱤᱛᱠᱟᱹᱨ, ᱡᱤᱛᱠᱟᱹᱨ᱾ ᱠᱩᱲᱢᱤ ᱢᱟᱦᱟᱛᱚ ᱠᱮ ᱮᱥᱴᱤ ᱛᱟᱹᱞᱤᱠᱟ ᱚᱱᱛᱚᱨᱵᱷᱩᱠᱛᱚ ᱠᱚᱨᱚᱱᱮᱨ ᱵᱤᱨᱩᱫᱷᱮ ᱯᱟᱹᱴᱷᱩᱣᱟᱹ ᱜᱟᱶᱛᱟ ᱞᱚᱲᱪᱮ ᱞᱚᱲᱵᱮ᱾ ᱞᱚᱲᱪᱮ ᱞᱚᱲᱵᱮ᱾ ᱧᱮᱞ ᱠᱮᱫ ᱛᱟᱵᱚᱱᱟ ᱫᱩᱞᱟᱹᱲᱟᱱ ᱧᱮᱧᱮᱞᱤᱭᱟᱹ ᱜᱟᱛᱮ ᱠᱚ, ᱡᱟᱦᱟᱸᱭᱟᱜ ᱡᱟᱦᱟᱱᱟᱜ ᱞᱟᱹᱭ ᱛᱮᱱᱟᱜ ᱢᱮᱱᱟᱜ ᱠᱷᱟᱱ ᱞᱟᱛᱟᱨ ᱨᱮ ᱠᱚᱢᱮᱱᱴ ᱵᱚᱠᱥ ᱢᱮᱱᱟᱜᱼᱟ, ᱚᱸᱰᱮ ᱯᱮ ᱞᱟᱹᱭ ᱫᱟᱲᱮᱭᱟᱜᱼᱟ᱾ ᱟᱨ ᱥᱟᱱᱟᱢ ᱵᱷᱤᱰᱤᱭᱳ ᱨᱮᱱᱟᱜ ᱢᱩᱪᱟᱹᱫ ᱨᱮᱜᱮ ᱱᱚᱣᱟ ᱢᱤᱫ ᱠᱟᱛᱷᱟ ᱫᱚᱧ ᱞᱟᱹᱭᱟ, ᱡᱟᱦᱟᱸᱭ ᱡᱩᱫᱤ ᱱᱟᱣᱟ ᱠᱚ ᱠᱷᱟᱱ ᱯᱮ ᱱᱚᱣᱟ ᱪᱮᱱᱮᱞ ᱨᱮ, ᱩᱱᱠᱩ ᱫᱚ ᱥᱟᱵᱥᱠᱨᱟᱭᱤᱵ ᱛᱟᱵᱚᱱ ᱯᱮ, ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱠᱩᱥᱤᱭᱟᱜ ᱛᱮ ᱞᱟᱭᱤᱠ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾